ᱡᱚᱦᱟᱨ ᱜᱮ ᱜᱟᱛᱮ ᱠᱚ, ᱤᱧ ᱜᱮ ᱪᱚᱱᱫᱨᱚ ᱢᱳᱦᱚᱱ ᱥᱚᱨᱮᱱ, MLT production ᱯᱟᱦᱴᱟ ᱠᱷᱚᱱ ᱟᱯᱮ ᱠᱚ ᱟᱨ ᱫᱚᱦᱲᱟ ᱥᱟᱹᱜᱩᱱ ᱫᱟᱨᱟᱢ᱾ ᱛᱮᱦᱮᱧ ᱟᱨᱦᱚᱸ ᱢᱤᱫᱴᱟᱝ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱢᱤᱫᱴᱟᱝ ᱴᱨᱟᱭᱯᱚᱰ ᱞᱤᱧ ᱟᱱᱵᱚᱠᱥᱤᱝᱟ᱾ ᱛᱚ ᱤᱱᱟᱹ ᱢᱟᱲᱟᱝ ᱨᱮ, ᱟᱱᱵᱚᱠᱥᱤᱝ ᱢᱟᱲᱟᱝ ᱨᱮ ᱢᱤᱫᱴᱟᱝ ᱠᱟᱛᱷᱟ ᱞᱤᱧ ᱢᱮᱱᱟ ᱡᱮ ᱱᱤᱛᱚᱜ ᱫᱷᱟᱹᱨᱤᱡ ᱛᱮ ᱟᱵᱚᱨᱮᱱ ᱧᱮᱧᱮᱞᱤᱭᱟᱹ ᱵᱚᱭᱦᱟ ᱠᱚ ᱟᱹᱰᱤ ᱜᱟᱱ ᱯᱮ ᱥᱟᱯᱳᱨᱴ ᱟᱹᱜᱩ ᱟᱠᱟᱫ ᱞᱮᱭᱟ, ᱚᱱᱟ ᱵᱟᱠᱷᱨᱟ ᱟᱯᱮ ᱟᱹᱰᱤ ᱟᱹᱰᱤ ᱥᱟᱨᱦᱟᱣ᱾ ᱛᱚ ᱚᱱᱠᱟᱜᱮ ᱟᱨᱦᱚᱸ ᱟᱹᱰᱤ ᱜᱟᱱ ᱟᱱᱵᱚᱠᱥᱤᱝ ᱵᱷᱤᱰᱤᱭᱳ ᱠᱚᱨᱟᱣ ᱨᱮᱱᱟᱜ ᱢᱮᱱᱟᱜᱼᱟ᱾ ᱟᱯᱮ ᱡᱩᱫᱤ ᱱᱚᱣᱟ ᱟᱱᱵᱚᱠᱥᱤᱝ ᱵᱷᱤᱰᱤᱭᱳ ᱵᱮᱥ ᱯᱮ ᱵᱩᱡᱷᱟᱹᱣᱮᱫᱼᱟ, ᱠᱚᱢᱮᱱᱴ ᱨᱮ ᱵᱚᱠᱥ ᱨᱮ ᱞᱟᱹᱭ ᱯᱮ, ᱟᱨ ᱵᱷᱤᱰᱤᱭᱳ ᱦᱚᱸ ᱞᱟᱭᱤᱠ ᱯᱮ ᱛᱟᱵᱚᱱ ᱟᱨ ᱥᱮᱭᱟᱨ ᱯᱮ ᱛᱟᱵᱚᱱ᱾ ᱛᱚ ᱛᱮᱦᱮᱧ ᱱᱚᱣᱟ ᱵᱷᱤᱰᱤᱭᱳ ᱵᱚᱱ ᱧᱮᱞᱟ, ᱡᱚ ᱴᱨᱟᱭᱯᱚᱰ ᱦᱮᱡ ᱟᱠᱟᱱᱟ, ᱱᱚᱣᱟ ᱪᱮᱫ ᱞᱮᱠᱟᱱ ᱡᱤᱱᱤᱥ ᱢᱮᱱᱟᱜᱼᱟ, ᱛᱚ ᱫᱮᱞᱟ ᱧᱮᱞ ᱞᱮᱜᱮ ᱵᱚᱱ᱾ ᱛᱚ ᱜᱟᱛᱮ ᱠᱚ, ᱧᱮᱞ ᱞᱮᱜᱮ ᱵᱚᱱ, ᱱᱚᱣᱟ ᱦᱩᱭᱩᱜ ᱠᱟᱱᱟ ᱚᱱᱟ ᱡᱤᱱᱤᱥ ᱡᱟᱦᱟᱸ ᱫᱤᱨᱜᱷᱚ ᱢᱤᱫ ᱥᱚᱯᱛᱟᱦᱚ ᱚᱯᱮᱠᱷᱟ ᱯᱚᱨᱮ ᱱᱚᱣᱟ ᱡᱤᱱᱤᱥ ᱞᱤᱧ ᱦᱮᱡ ᱥᱮᱴᱮᱨ ᱟᱠᱟᱱᱟ ᱟᱹᱞᱤᱧ ᱴᱷᱮᱱ᱾ ᱛᱚ ᱧᱮᱞᱟᱵᱚᱱ᱾ ᱟᱹᱰᱤ ᱥᱴᱨᱚᱝ ᱯᱮᱠᱤᱝ ᱠᱚᱨᱟᱣ ᱟᱠᱟᱱᱟ᱾ ᱟᱨ ᱱᱚᱜᱼᱚ ᱱᱟ ᱢᱤᱫᱴᱟᱝ ᱡᱤᱱᱤᱥ ᱦᱚᱸ ᱢᱮᱱᱟᱜᱼᱟ ᱯᱞᱟᱥᱴᱤᱠ ᱨᱮᱱᱟᱝ, ᱟᱨ ᱱᱚᱰᱮ ᱯᱷᱚᱴᱠᱟ ᱞᱮᱠᱟ ᱰᱷᱮᱨᱚᱜᱼᱟ ᱱᱚᱣᱟ ᱮᱱᱡᱚᱭ ᱵᱟᱠᱷᱨᱟ᱾ ᱛᱚ ᱱᱚᱣᱟ ᱚᱱᱠᱟ ᱵᱩᱡᱷᱟᱹᱜ ᱠᱟᱱᱟ, ᱱᱚᱣᱟ ᱫᱚ ᱚᱱᱟ ᱴᱨᱟᱭᱯᱚᱰ ᱥᱮᱯᱴᱤ ᱮᱢ ᱵᱟᱠᱷᱨᱟ ᱱᱚᱣᱟ ᱫᱚᱠᱚ ᱵᱮᱱᱟᱣ ᱟᱠᱟᱫᱼᱟ᱾ ᱛᱚ ᱧᱮᱞ ᱫᱟᱲᱮᱭᱟᱜ ᱠᱟᱱᱟ ᱯᱮ, ᱚᱸᱰᱮ ᱢᱤᱫᱴᱟᱝ ᱠᱟᱨᱴᱩᱱ ᱛᱟᱦᱮᱸ ᱠᱟᱱᱟ ᱱᱚᱣᱟ ᱪᱮᱛᱟᱱ ᱨᱮ, ᱛᱟᱨᱯᱚᱨᱮ ᱚᱱᱟ ᱵᱷᱤᱛᱤᱨ ᱨᱮ ᱱᱚᱣᱟ ᱜᱩᱲᱭᱟᱹᱣ ᱞᱮᱱᱟ᱾ ᱛᱚ ᱱᱚᱣᱟ ᱢᱤᱫᱴᱟᱝ ᱚᱰᱚᱠ ᱮᱱᱟ᱾ ᱛᱚ ᱱᱚᱣᱟ ᱵᱷᱤᱛᱤᱨ ᱨᱮ ᱴᱨᱟᱭᱯᱚᱰ ᱛᱟᱦᱮᱱᱟ᱾ ᱟᱨᱮ ᱵᱟᱯ ᱨᱮ! ᱧᱮᱧᱮᱞᱤᱭᱟᱹ ᱵᱚᱭᱦᱟ ᱠᱚᱯᱮ ᱧᱮᱞ ᱫᱟᱲᱮᱭᱟᱜ ᱠᱟᱱᱟ, ᱟᱨᱦᱚᱸ ᱢᱤᱫᱴᱟᱝ ᱥᱮᱯᱴᱤ ᱵᱟᱠᱷᱨᱟ ᱱᱚᱣᱟ ᱠᱚ ᱮᱢ ᱟᱠᱟᱫᱼᱟ᱾ ᱛᱚ ᱵᱟᱭ ᱪᱟᱱᱥ ᱦᱚᱸ ᱡᱩᱫᱤ ᱡᱟᱦᱟᱸᱭ ᱰᱮᱞᱤᱵᱷᱟᱨᱤᱭᱟ ᱩᱱᱤ ᱛᱤ ᱠᱷᱚᱱᱟᱜ ᱱᱚᱣᱟ ᱠᱟᱨᱴᱩᱱ ᱧᱩᱨᱩᱜᱼᱟ, ᱮᱱᱨᱮᱦᱚᱸ ᱱᱚᱣᱟ ᱡᱚ ᱟᱵᱚᱣᱟᱜ ᱢᱮᱴᱮᱨᱤᱭᱟᱞ ᱛᱟᱦᱮᱱᱟ, ᱱᱚᱣᱟ ᱪᱮᱛᱟᱱ ᱨᱮ ᱪᱮᱫ ᱤᱯᱷᱮᱠᱴ ᱦᱚᱸ ᱵᱟᱭ ᱯᱟᱲᱟᱜᱼᱟ᱾ ᱛᱚ ᱯᱷᱟᱭᱱᱟᱞᱤ ᱱᱚᱣᱟ ᱦᱩᱭᱩᱜ ᱠᱟᱱᱟ ᱚᱱᱟ ᱴᱨᱟᱭᱯᱚᱰ᱾ ᱱᱚᱣᱟ ᱪᱮᱛᱟᱱ ᱨᱮ ᱱᱚᱣᱟ ᱢᱤᱫᱴᱟᱝ ᱦᱩᱰᱤᱧ ᱵᱮᱜᱽ ᱠᱚ ᱮᱢ ᱟᱠᱟᱫᱼᱟ᱾ ᱟᱨ ᱱᱚᱰᱮ ᱦᱩᱭᱩᱜ ᱠᱟᱱᱟ ᱪᱮᱱ᱾ ᱱᱚᱣᱟ ᱦᱩᱭᱩᱜ ᱠᱟᱱᱟ ᱚᱱᱟ ᱡᱤᱱᱥ᱾ ᱧᱮᱞᱛᱮ ᱟᱹᱰᱤ ᱢᱚᱡᱽᱵᱩᱛ ᱧᱮᱞᱚᱜ ᱠᱟᱱᱟ᱾ ᱯᱩᱱᱭᱟᱹ ᱱᱚᱣᱟ ᱪᱮᱛᱟᱱ ᱨᱮ ᱱᱚᱣᱟ ᱦᱩᱭᱩᱜ ᱠᱟᱱᱟ ᱡᱚᱨᱤ, ᱱᱚᱣᱟ ᱢᱟ ᱡᱟᱦᱟᱸ ᱥᱟᱫᱷᱟᱨᱚᱱ ᱢᱮᱴᱮᱨᱤᱭᱟᱞ ᱡᱟᱦᱟᱸ ᱟᱵᱚ ᱵᱚᱱ ᱢᱚᱜᱟᱭᱮᱫᱼᱟ, ᱚᱸᱰᱮ ᱨᱮᱦᱚᱸ ᱡᱚᱨᱤ ᱢᱟ ᱞᱟᱜᱟᱜ ᱠᱟᱱ ᱜᱮᱭᱟ᱾ ᱛᱚ ᱧᱮᱧᱮᱞ ᱵᱚᱭᱦᱟ, ᱧᱮᱞ ᱫᱟᱲᱮᱭᱟᱜ ᱠᱟᱱᱟ ᱯᱮ, ᱱᱚᱣᱟ ᱦᱩᱭᱩᱜ ᱠᱟᱱᱟ ᱟᱹᱞᱤᱧ ᱡᱟᱦᱟᱸ ᱞᱤᱧ ᱚᱰᱟᱨ ᱞᱮᱫᱼᱟ ᱚᱱᱟ ᱴᱨᱟᱭᱯᱚᱰ᱾ ᱧᱮᱞᱛᱮ ᱟᱹᱰᱤ ᱢᱚᱡᱽᱵᱩᱛ ᱧᱮᱞᱚᱜ ᱠᱟᱱᱟ᱾ ᱛᱚ ᱱᱚᱰᱮ ᱢᱤᱫᱴᱟᱝ ᱰᱤᱴᱮᱞᱥ ᱮᱢ ᱟᱠᱟᱫᱼᱟ ᱱᱚᱣᱟ ᱴᱨᱟᱭᱯᱚᱰ ᱵᱤᱥᱚᱭ ᱛᱮ᱾ ᱛᱚ ᱱᱚᱣᱟ ᱨᱮᱱᱟᱜ ᱢᱚᱰᱮᱞ ᱦᱩᱭᱩᱜ ᱠᱟᱱᱟ T21, ᱦᱟᱭᱤᱴ ᱦᱩᱭᱩᱜ ᱠᱟᱱᱟ 150 cm, wait ᱡᱟᱦᱟᱸ ᱦᱟᱢᱟᱞ ᱠᱚ ᱢᱮᱛᱟᱜᱟᱜ, ᱚᱱᱟ ᱦᱩᱭᱩᱜ ᱠᱟᱱᱟ 1 ᱠᱤᱞᱳ ᱵᱟ 1 kg᱾ Section, 3 section, 3 section ᱢᱟᱱᱮ ᱱᱚᱣᱟ ᱡᱚ ᱟᱡᱟᱜ ᱡᱚ ᱥᱤᱥᱴᱮᱢ ᱢᱮᱱᱟᱜᱼᱟ, ᱡᱟᱸᱜᱟ ᱢᱮᱱᱟᱜᱼᱟ, ᱚᱱᱟ ᱛᱷᱨᱤ ᱥᱤᱥᱴᱮᱢ ᱛᱮ ᱠᱷᱩᱞᱟᱹᱜᱼᱟ᱾ ᱳᱠᱮ, ᱟᱨ ᱢᱤᱫᱴᱟᱝ ᱰᱤᱴᱮᱞᱥ ᱢᱮᱱᱟᱜᱼᱟ, ᱞᱳᱰ ᱠᱮᱯᱟᱥᱤᱴᱤ ᱦᱩᱭᱩᱜ ᱠᱟᱱᱟ 3.5 kg, 3.5 kg, 3 kg ᱟᱫᱷᱟ᱾ ᱛᱚᱵᱮ ᱧᱮᱧᱮᱞ ᱵᱚᱭᱦᱟ ᱠᱚ, ᱧᱮᱞ ᱫᱟᱲᱮᱭᱟᱜ ᱠᱟᱱ ᱯᱮ, ᱱᱚᱣᱟ ᱟᱹᱰᱤ ᱢᱚᱡᱽᱵᱩᱛ ᱵᱩᱡᱷᱟᱹᱜ ᱠᱟᱱᱟ ᱟᱨ ᱱᱚᱣᱟ ᱨᱮᱱᱟᱜ ᱦᱟᱭᱤᱴ ᱦᱚᱸ ᱟᱹᱰᱤ ᱡᱳᱨ ᱜᱮ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ ᱱᱚᱣᱟ ᱨᱮᱱᱟᱜ ᱦᱟᱭᱤᱴ ᱟᱨ ᱥᱟᱶᱛᱮ ᱱᱚᱣᱟ ᱱᱚᱰᱮ ᱦᱮᱱᱰᱮᱞ ᱢᱮᱱᱟᱜᱼᱟ᱾ ᱟᱨ ᱢᱤᱫᱴᱟᱝ ᱠᱩᱥᱤ ᱨᱮᱱᱟᱜ ᱠᱟᱛᱷᱟ ᱦᱩᱭᱩᱜ ᱠᱟᱱᱟ, ᱱᱚᱣᱟ ᱴᱨᱟᱭᱯᱚᱰ ᱨᱮᱫᱚ ᱵᱟᱨᱭᱟ ᱡᱤᱱᱤᱥ ᱦᱚᱸᱭ ᱥᱟᱯᱳᱨᱴᱟ, DSLR ᱦᱚᱸᱭ ᱥᱟᱯᱳᱨᱴᱟ᱾ DSLR ᱵᱟᱠᱷᱨᱟ ᱫᱚ ᱱᱚᱰᱮ ᱡᱟᱦᱟᱸ ᱱᱚᱴ ᱮ ᱵᱮᱱᱟᱣ ᱟᱠᱟᱫ, ᱱᱚᱰᱮ ᱟᱨᱟᱢ ᱥᱮ ᱢᱤᱫᱴᱟᱝ DSLR camera ᱥᱟᱦᱚᱵᱼᱟ ᱟᱨ ᱞᱳᱰ ᱦᱚᱸᱭ ᱦᱟᱛᱟᱣᱟ᱾ ᱛᱟᱨᱯᱚᱨᱮ ᱢᱳᱵᱟᱭᱤᱞ ᱛᱮ ᱡᱩᱫᱤ ᱟᱵᱚ ᱵᱚᱱ ᱥᱩᱴᱤᱝ ᱥᱟᱱᱟᱭᱮᱫ ᱵᱚᱱᱟ, ᱛᱚ ᱢᱳᱵᱟᱭᱤᱞ ᱵᱟᱠᱷᱨᱟ ᱦᱚᱸ ᱢᱤᱫᱴᱟᱝ ᱡᱤᱱᱤᱥ ᱮ ᱮᱢ ᱟᱠᱟᱫ ᱵᱚᱱᱟ᱾ ᱱᱩᱭ ᱱᱚᱰᱮ ᱞᱟᱜᱟᱣ ᱠᱟᱛᱮ, ᱟᱵᱚ ᱢᱳᱵᱟᱭᱤᱞ ᱞᱟᱜᱟᱣ ᱠᱟᱛᱮ ᱟᱨᱟᱢ ᱥᱮ ᱢᱤᱫᱴᱟᱝ ᱵᱷᱤᱰᱤᱭᱳ ᱵᱚᱱ ᱨᱟᱠᱟᱵ ᱫᱟᱲᱮᱭᱟᱜᱼᱟ᱾ ᱟᱯᱮ ᱱᱚᱣᱟ ᱟᱹᱞᱤᱧᱟᱜ ᱢᱳᱵᱟᱭᱤᱞ ᱞᱤᱧ ᱥᱮᱴ ᱠᱮᱜᱼᱟ ᱟᱨ ᱱᱚᱣᱟ ᱨᱮᱱᱟᱜ ᱢᱩভᱢᱮᱱᱴ ᱡᱚ ᱱᱚᱰᱮ ᱢᱤᱫᱴᱟᱝ ᱥᱴᱟᱱᱰ ᱮ ᱮᱢ ᱟᱠᱟᱫᱼᱟ, ᱱᱚᱣᱟ ᱨᱮᱱᱟᱜ ᱢᱩভᱢᱮᱱᱴ ᱟᱹᱰᱤ ᱥᱢᱩᱛᱷ ᱢᱮᱱᱟᱜᱼᱟ᱾ ᱡᱮᱢᱛᱤ ᱢᱤᱫᱴᱟᱝ ᱥᱩᱴᱤᱝ ᱵᱟᱠᱷᱨᱟ, ᱢᱤᱫᱴᱟᱝ ᱨᱮᱠᱚᱨᱰ ᱵᱟᱠᱷᱨᱟ ᱛᱤᱨᱮ ᱥᱟᱵ ᱠᱟᱛᱮ ᱡᱟᱦᱟᱸ ᱞᱮᱠᱟ ᱦᱤᱞᱟᱹᱜᱼᱟ, ᱱᱚᱝᱠᱟ ᱚᱱᱟ ᱵᱟᱭ ᱦᱤᱞᱟᱹᱜ ᱠᱟᱱᱟ, ᱟᱹᱰᱤ ᱥᱢᱩᱛᱷ ᱨᱮᱠᱚᱨᱰᱚᱜᱼᱟ᱾ ᱥᱟᱶᱛᱮ ᱱᱚᱰᱮ ᱢᱮᱱᱴᱮᱱᱥ ᱵᱟᱠᱷᱨᱟ ᱮᱢ ᱟᱠᱟᱫᱼᱟ ᱱᱚᱰᱮ ᱢᱤᱫᱴᱟᱝ, ᱟᱨ ᱛᱟᱨᱯᱚᱨᱮ ᱱᱚᱰᱮ ᱦᱚᱸ ᱠᱤᱪᱷᱩ ᱢᱮᱱᱴᱮᱱᱥ ᱮᱢ ᱟᱠᱟᱫᱼᱟ᱾ ᱛᱚ ᱢᱤᱫᱴᱟᱝ ᱟᱵᱚ ᱤᱭᱩᱡᱽ ᱵᱟᱠᱷᱨᱟ ᱱᱚᱣᱟ ᱢᱤᱫᱴᱟᱝ ᱟᱹᱰᱤ ᱵᱮᱥᱴ ᱴᱨᱟᱭᱯᱚᱰ ᱠᱟᱱᱟ᱾ ᱛᱚ ᱧᱮᱧᱮᱞ ᱵᱚᱭᱦᱟ ᱠᱚ, ᱡᱩᱫᱤ ᱟᱯᱮᱭᱟᱜ ᱤᱱᱴᱟᱨᱮᱥᱴ ᱢᱮᱱᱟᱜᱼᱟ, ᱛᱚ ᱱᱚᱣᱟ ᱴᱨᱟᱭᱯᱚᱰ ᱟᱯᱮ ᱯᱮ ᱢᱚᱜᱟᱣ ᱫᱟᱲᱮᱭᱟᱜᱼᱟ ᱠᱟ ᱯᱷᱞᱤᱯᱠᱟᱨᱴ ᱛᱷᱨᱩ ᱠᱟᱫᱟ᱾ ᱛᱚ ᱟᱯᱮ ᱦᱚᱸ ᱡᱩᱫᱤ ᱤᱭᱩᱴᱩᱵᱟᱨ ᱠᱟᱱᱟ ᱯᱮ, ᱤᱭᱩᱴᱩᱵᱽ ᱨᱮ ᱵᱷᱤᱰᱤᱭᱳ ᱯᱮ ᱵᱮᱱᱟᱣᱮᱫᱼᱟ, ᱛᱚ ᱱᱚᱝᱠᱟᱱ ᱴᱨᱟᱭᱯᱚᱰ ᱟᱯᱮ ᱯᱮ ᱚᱰᱟᱨ ᱫᱟᱲᱮᱭᱟᱜᱼᱟ᱾ ᱛᱚᱵᱮ ᱵᱚᱭᱦᱟ ᱠᱚ, ᱧᱮᱞ ᱠᱮᱜᱼᱟ ᱯᱮ ᱛᱮᱦᱮᱧᱟᱜ ᱟᱹᱞᱤᱧᱟᱜ ᱟᱱᱵᱚᱠᱥᱤᱝ ᱵᱷᱤᱰᱤᱭᱳ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ, ᱞᱟᱭᱤᱠ ᱦᱚᱸ ᱞᱟᱭᱤᱠ ᱯᱮ᱾ ᱛᱚᱵᱮ ᱴᱷᱤᱠ ᱜᱮᱭᱟ, ᱧᱮᱧᱮᱞ ᱵᱚᱭᱦᱟ ᱠᱚ, ᱱᱚᱣᱟ ᱛᱟᱦᱮᱸ ᱠᱟᱱᱟ ᱛᱮᱦᱮᱧᱟᱜ ᱟᱹᱞᱤᱧᱟᱜ ᱟᱱᱵᱚᱠᱥᱤᱝ ᱵᱷᱤᱰᱤᱭᱳ᱾ ᱟᱯᱮ ᱠᱚᱢᱮᱱᱴ ᱠᱟᱛᱮ ᱞᱟᱹᱭ ᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱭᱤᱠ ᱯᱮ, ᱥᱟᱵᱥᱠᱨᱟᱭᱤᱵ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱰᱮ ᱜᱮᱞᱤᱧ ᱢᱩᱪᱟᱹᱫᱮᱜᱼᱟ᱾ ᱧᱟᱯᱟᱢ ᱟᱵᱚᱱ ᱟᱨᱦᱚᱸ ᱢᱤᱫᱴᱟᱝ ᱱᱚᱝᱠᱟᱱ ᱵᱷᱤᱰᱤᱭᱳ ᱜᱮ᱾